ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱚᱬᱮ ᱫᱤᱥᱚᱢ ᱠᱚ ᱥᱟᱸᱜᱷᱟᱨ ᱨᱮᱭᱟᱜ ᱛᱟᱭᱚᱢ ᱫᱟᱨᱟᱢ ᱫᱚ ᱟᱨᱡᱮᱱᱴᱤᱱᱟ ᱨᱮᱱ ᱨᱟᱥᱴᱨᱚᱯᱚᱛᱤ ᱢᱟᱱᱚᱛᱟᱱ ᱡᱮᱵᱷᱤᱭᱟᱨ ᱢᱤᱞᱮᱭᱟᱜ ᱱᱮᱣᱛᱟ ᱨᱮ ᱛᱮᱦᱮᱧ ᱟᱨ ᱜᱟᱯᱟ ᱚᱱᱟ ᱫᱤᱥᱚᱢᱮ ᱥᱟᱸᱜᱷᱟᱨᱟ᱾ ᱯᱟᱨᱚᱢᱮᱱ 57 ᱥᱮᱨᱢᱟ ᱵᱷᱤᱛᱨᱤ ᱨᱮ ᱢᱤᱫ ᱦᱚᱲ ᱵᱷᱟᱨᱚᱛᱤᱭᱟᱹ ᱢᱟᱨᱟᱝ ᱢᱚᱱᱛᱨᱤ ᱱᱮᱜᱼᱮ ᱯᱟᱹᱦᱤᱞ ᱫᱷᱟᱣ ᱵᱟᱨ ᱯᱩᱠᱷᱤᱭᱟᱹ ᱟᱨᱡᱮᱱᱴᱤᱱᱟᱭ ᱥᱟᱸᱜᱷᱟᱨᱮᱫ ᱠᱟᱱᱟ᱾ ᱵᱟᱱᱟᱨ ᱫᱤᱥᱚᱢ ᱠᱤᱱ ᱢᱩᱫᱽ ᱨᱮᱭᱟᱜ ᱜᱟᱞᱢᱟᱨᱟᱣ ᱨᱮ ᱥᱟᱢᱚᱨᱤᱠ ᱛᱟᱹᱠᱱᱤᱠᱤᱭᱟᱹ ᱥᱚᱢᱯᱚᱨᱠᱚ ᱞᱟᱦᱟᱭ ᱟᱨ ᱢᱤᱫ ᱮᱴᱟᱜᱤᱡ ᱜᱚᱲᱚ ᱜᱚᱯᱚᱲᱚᱣᱟᱭ ᱨᱮ ᱱᱟᱣᱟ ᱦᱚᱨ ᱰᱟᱦᱟᱨ ᱥᱮᱸᱫᱽᱨᱟ ᱧᱟᱢ ᱵᱟᱵᱚᱛ ᱨᱮ ᱡᱳᱨ ᱮᱢᱚᱜᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱛᱨᱤᱱᱤᱫᱟᱫ ᱴᱳᱵᱟᱜᱳ ᱨᱮ ᱜᱤᱨᱟᱹᱵᱟᱹᱥᱤ ᱵᱷᱟᱨᱚᱛᱤᱭᱚ ᱜᱟᱶᱛᱟᱠ ᱨᱮᱱ ᱠᱚᱣᱟᱜ ᱡᱟᱛᱨᱟ ᱰᱟᱦᱟᱨ ᱫᱚ ᱟᱹᱰᱤ ᱜᱮ ᱥᱟᱹᱦᱩᱥᱟᱱᱟᱜ ᱛᱟᱦᱮᱸ ᱠᱟᱱ ᱛᱟᱠᱚᱣᱟ᱾ ᱛᱨᱤᱱᱤᱫᱟᱫ ᱴᱳᱵᱟᱜᱳ ᱨᱮᱭᱟᱜ ᱯᱳᱨᱴ ᱚᱯᱷ ᱥᱯᱮᱱ ᱨᱮ ᱛᱮᱦᱮᱧ ᱥᱮᱛᱟᱜ ᱵᱤᱫᱮᱥᱤ ᱵᱷᱟᱨᱚᱛᱤᱭᱚ ᱠᱚᱣᱟᱜ ᱢᱤᱫᱴᱮᱱ ᱥᱟᱯᱲᱟᱣ ᱟᱠᱷᱲᱟ ᱨᱮ ᱢᱟᱱᱚᱛᱟᱱ ᱢᱳᱫᱤ ᱫᱚᱭ ᱢᱮᱱ ᱠᱮᱫᱟ, ᱩᱱᱠᱩ ᱨᱮᱱ ᱡᱟᱭ ᱜᱚᱲᱚᱢ ᱵᱟᱵᱟ ᱛᱟᱠᱚ ᱫᱚ ᱟᱹᱰᱤ ᱟᱥ ᱵᱷᱚᱨᱥᱟᱣᱟᱱ ᱛᱮ ᱠᱚᱴᱷᱤᱱ ᱯᱚᱨᱤᱥᱛᱷᱤᱛᱤ ᱨᱮᱭᱟᱜ ᱠᱚ ᱥᱟᱢᱟᱝ ᱫᱟᱯᱨᱟᱢ ᱟᱠᱟᱫᱟ᱾ ᱫᱷᱟᱹᱨᱛᱤ ᱨᱮ 3 ᱠᱟᱨᱳᱲ 50 ᱞᱟᱠᱷ ᱵᱷᱟᱨᱚᱛᱤᱭᱚ ᱚᱱᱟ ᱫᱤᱥᱚᱢ ᱨᱮᱠᱚ ᱜᱤᱨᱟᱹ ᱵᱟᱥᱟᱣ ᱟᱠᱟᱱᱟ᱾ ᱮᱱᱯᱷᱳᱨᱥᱢᱮᱱᱴ ᱫᱚᱯᱛᱚᱨ, ᱤᱰᱤ, ᱫᱚ ᱦᱟᱡᱟᱨᱤᱵᱟᱜᱽ ᱟᱨ ᱨᱟᱸᱪᱤ ᱨᱮᱭᱟᱜ ᱤᱨᱟᱹᱞ ᱜᱚᱴᱮᱱ ᱡᱟᱭᱜᱟ ᱨᱮ ᱛᱟᱞᱟᱥᱤ ᱡᱟᱨᱯᱟᱭ ᱪᱟᱞᱟᱣᱮᱫ ᱠᱟᱱᱟ᱾ ᱡᱷᱟᱲᱠᱷᱚᱸᱰ ᱨᱮᱱ ᱢᱟᱨᱮᱱ ᱢᱚᱱᱛᱨᱤ ᱢᱟᱱᱚᱛᱟᱱ ᱡᱳᱜᱮᱱᱫᱨᱚ ᱥᱟᱣ ᱟᱨ ᱟᱡ ᱨᱮᱱ ᱜᱟᱛᱮ ᱠᱚ ᱠᱟᱹᱣᱰᱤ ᱯᱟᱪᱟᱨ ᱵᱟᱵᱚᱛ ᱛᱮᱱᱟᱜ ᱢᱟᱢᱞᱟ ᱨᱮᱭᱟᱜ ᱤᱱᱠᱩᱭᱟᱨᱤ ᱨᱮ ᱱᱚᱣᱟ ᱛᱟᱞᱟᱥᱤ ᱫᱚ ᱪᱟᱞᱟᱜ ᱠᱟᱱᱟ᱾ ᱡᱚᱵᱚᱨᱡᱚᱥᱛᱤ ᱠᱟᱹᱣᱰᱤ ᱟᱹᱫᱟᱹᱭ, ᱵᱮᱼᱟᱹᱱ ᱦᱚᱨᱟᱛᱮ ᱜᱤᱛᱤᱞ ᱠᱷᱟᱫᱟᱱ ᱞᱟᱭ ᱟᱨ ᱩᱛᱱᱟᱹᱣ ᱟᱨ ᱩᱱᱱᱟᱹᱭ ᱦᱚᱨᱟᱛᱮ ᱡᱩᱢᱤ ᱦᱟᱛᱢᱮ ᱞᱟᱹᱞᱤᱥ ᱨᱮ ᱱᱚᱣᱟ ᱤᱱᱠᱩᱭᱟᱨᱤ ᱫᱚ ᱪᱟᱞᱟᱜ ᱠᱟᱱᱟ᱾ ᱵᱚᱱᱫᱚ ᱠᱟᱹᱨᱠᱷᱟᱱᱟ ᱟᱨ ᱵᱟᱜᱽᱣᱟᱱ ᱠᱷᱟᱹᱴᱟᱹᱞᱤ ᱠᱚᱣᱟᱜ ᱠᱟᱹᱣᱰᱤ ᱜᱚᱲᱚ ᱯᱚᱱᱛᱷᱟ ᱢᱮᱱᱮᱫ ᱯᱷᱟᱣᱞᱟᱭ ᱟᱨ ᱞᱚᱜᱚᱱ ᱟᱨ ᱱᱟᱯᱟᱭ ᱛᱮ ᱠᱟᱹᱢᱤ ᱨᱮ ᱞᱟᱹᱜᱩᱭ ᱞᱟᱹᱜᱤᱫ ᱛᱮ ᱱᱟᱣᱟ ᱯᱳᱨᱴᱟᱞ ᱯᱚᱱᱚᱛ ᱥᱚᱨᱠᱟᱨ ᱮ ᱪᱟᱹᱞᱩᱭᱮᱫ ᱠᱟᱱᱟ᱾ ᱨᱟᱥᱴᱨᱚ ᱟᱣᱛᱟ ᱛᱚᱛᱛᱷᱚ ᱛᱟᱹᱠᱱᱤᱠᱤ ᱜᱟᱶᱛᱟ, ᱳᱭᱮᱵᱮᱞ, ᱫᱚ ᱱᱚᱣᱟ ᱯᱳᱨᱴᱟᱞ ᱵᱮᱱᱟᱣ ᱨᱮᱭᱟᱜ ᱠᱟᱹᱢᱤ ᱨᱮᱠᱚ ᱵᱷᱟᱨ ᱠᱚ ᱮᱢ ᱠᱟᱣᱫᱮᱭᱟ᱾ ᱠᱷᱟᱹᱴᱟᱹᱞᱤ ᱫᱚᱯᱛᱚᱨ ᱚᱱᱚᱲ ᱨᱮ ᱵᱟᱰᱟᱭ ᱧᱟᱢ ᱟᱠᱟᱱᱟ, ᱱᱚᱣᱟ ᱠᱩᱨᱩᱢᱩᱴᱩ ᱛᱟᱞᱟᱛᱮ ᱞᱚᱠᱰᱟᱣᱩᱱ ᱨᱮ ᱵᱚᱱᱫᱚ ᱩᱛᱟᱹᱨ ᱟᱠᱟᱱ ᱠᱚᱞ ᱠᱟᱹᱨᱠᱷᱟᱱᱟ ᱨᱮᱱ ᱠᱷᱟᱹᱴᱟᱹᱞᱤ ᱠᱚ ᱥᱚᱨᱠᱟᱨᱤ ᱥᱩᱵᱤᱫᱷᱟ ᱟᱨᱦᱚᱸ ᱥᱚᱦᱚᱡ ᱟᱨ ᱠᱟᱹᱢᱤ ᱨᱮ ᱡᱚ ᱞᱮᱠᱟᱱᱟᱜ ᱦᱩᱭᱩᱜᱼᱟ᱾ ᱥᱩᱯᱨᱤᱢ ᱠᱳᱨᱴ ᱦᱚᱛᱮᱛᱮ ᱮᱢ ᱟᱠᱟᱱ ᱦᱩᱠᱩᱢ ᱵᱟᱛᱟᱣ ᱠᱟᱛᱮ ᱟᱹᱰᱤ ᱩᱥᱟᱹᱨᱟ 25 ᱥᱟᱭ ᱦᱤᱸᱥ ᱵᱷᱚᱨᱡᱟᱱ ᱵᱷᱟᱛᱟ ᱮᱢᱚᱜ, ᱟᱹᱡᱟᱹᱣᱲᱤ ᱯᱳᱥᱴ ᱨᱮ ᱵᱟᱦᱟᱞᱤ, ᱡᱩᱫᱟᱹ ᱡᱩᱫᱟᱹ ᱥᱚᱨᱠᱟᱨᱤ ᱟᱨ ᱟᱫᱷᱟ ᱥᱚᱨᱠᱟᱨᱤ ᱫᱚᱯᱛᱚᱨ ᱨᱮ ᱠᱟᱹᱢᱤ ᱠᱷᱚᱱ ᱠᱚ ᱚᱰᱚᱝ ᱟᱠᱟᱫ ᱠᱚ ᱪᱩᱠᱛᱤ ᱞᱮᱠᱟᱛᱮ ᱟᱨ ᱵᱮᱥᱛᱷᱟᱭᱤ ᱠᱟᱹᱢᱤᱭᱟᱹ ᱠᱚ ᱯᱟᱨᱢᱟᱱᱮᱱᱴ ᱥᱟᱶᱛᱮ ᱟᱭᱢᱟ ᱞᱮᱠᱟᱱᱟᱜ ᱵᱟᱵ ᱠᱚ ᱥᱟᱢᱟᱝ ᱠᱟᱛᱮ ᱫᱟᱨᱟᱠᱟᱱ ᱵᱩᱫᱷᱵᱟᱨ ᱦᱚᱦᱚ ᱟᱠᱟᱱ ᱫᱷᱚᱨᱢᱚᱜᱷᱚᱴ ᱥᱟᱯᱳᱨᱴ ᱨᱮ ᱥᱚᱨᱠᱟᱨᱤ ᱠᱟᱹᱢᱤᱭᱟᱹ ᱠᱚᱣᱟᱜ ᱫᱮᱱᱮᱵᱟᱱᱟᱨ ᱜᱟᱶᱛᱟ ᱫᱚ ᱯᱚᱱᱚᱛ ᱥᱚᱨᱠᱟᱨ ᱢᱤᱫᱴᱮᱱ ᱪᱤᱴᱷᱤᱭ ᱠᱳᱞ ᱟᱠᱟᱣᱫᱮᱭᱟ᱾ ᱵᱟᱵ ᱠᱚ ᱵᱟᱝ ᱯᱩᱨᱟᱹᱣ ᱞᱮᱱᱠᱷᱟᱱ ᱫᱟᱨᱟᱠᱟᱱ ᱫᱤᱱ ᱨᱮ ᱯᱮᱱ ᱰᱟᱣᱩᱱ ᱥᱟᱶᱛᱮ ᱡᱳᱨᱫᱟᱨ ᱞᱟᱲᱟᱣᱱᱟ ᱨᱮᱭᱟᱜ ᱠᱟᱛᱷᱟ ᱠᱚ ᱞᱟᱹᱭ ᱥᱚᱫᱚᱨ ᱟᱠᱟᱱᱟ᱾ ᱠᱮᱱᱫᱨᱚ ᱨᱮᱭᱟᱜ ᱟᱹᱰᱤ ᱜᱮ ᱦᱩᱰᱤᱧ ᱦᱩᱰᱤᱧ ᱟᱨ ᱢᱟᱹᱡᱷᱟᱹᱨᱤ ᱩᱫᱽᱫᱳᱜᱽ, MSME, ᱫᱚᱯᱛᱚᱨ ᱨᱮᱱ ᱢᱚᱱᱛᱨᱤ ᱢᱟᱱᱚᱛᱟᱱ ᱡᱤᱛᱚᱱ ᱨᱟᱢ ᱢᱟᱹᱡᱷᱤᱭ ᱢᱮᱱ ᱟᱠᱟᱫᱟ ᱡᱮ ᱯᱟᱨᱚᱢᱮᱱ 10 ᱥᱮᱨᱢᱟ ᱨᱮ 28 ᱠᱟᱨᱳᱲ ᱠᱟᱹᱢᱤ ᱧᱟᱢ ᱨᱮᱭᱟᱜ ᱥᱩᱡᱳᱜᱽ ᱵᱮᱱᱟᱣ ᱟᱠᱟᱱᱟ᱾ ᱛᱮᱦᱮᱧ ᱢᱩᱢᱵᱟᱭ ᱨᱮ MSME ᱫᱚᱯᱛᱚᱨ ᱨᱮᱱ ᱢᱚᱱᱛᱨᱤ ᱫᱚ ᱠᱷᱚᱵᱚᱨᱤᱭᱟᱹ ᱠᱚᱣᱟᱜ ᱦᱮᱞᱢᱮᱞ ᱨᱮᱭ ᱢᱮᱱ ᱠᱮᱫᱟ ᱡᱮ GDP ᱨᱮ 30, ᱢᱮᱱᱩᱯᱷᱮᱠᱪᱟᱨᱤᱝ ᱯᱟᱦᱴᱟ ᱨᱮ 35 ᱜᱮᱴᱩᱰᱟᱹ ᱯᱩᱱ ᱟᱡᱟᱜ ᱫᱚᱯᱛᱚᱨ ᱨᱮᱭᱟᱜ ᱮᱱᱮᱢ ᱢᱮᱱᱟᱜᱼᱟ᱾ ᱪᱟᱹᱠᱨᱤ ᱨᱮ ᱫᱚᱦᱲᱟ ᱵᱟᱦᱟᱞᱤ ᱨᱮᱭᱟᱜ ᱵᱟᱵᱚᱫ ᱛᱮ ᱫᱟᱨᱟᱠᱟᱱ 14 ᱡᱩᱞᱟᱭ ᱱᱚᱵᱟᱱᱱᱚ ᱡᱟᱨᱯᱟᱭ ᱨᱮᱭᱟᱜ ᱠᱚ ᱦᱚᱦᱚ ᱟᱠᱟᱫᱟ ᱞᱮᱠᱢᱟᱱ ᱪᱮᱪᱮᱫ ᱢᱟᱦᱟᱥᱚᱭ ᱠᱚ᱾ ᱱᱚᱣᱟ ᱪᱷᱟᱰᱟ ᱫᱤᱞᱞᱤ ᱨᱮᱦᱚᱸ ᱦᱩᱞᱥᱟᱹᱭ ᱨᱮ ᱟᱬᱜᱚᱱ ᱞᱟᱹᱜᱤᱫ ᱠᱚ ᱞᱟᱹᱭ ᱥᱚᱫᱚᱨ ᱟᱠᱟᱫᱟ᱾ ᱞᱮᱠᱢᱟᱱ ᱪᱟᱹᱠᱨᱤ ᱨᱮ ᱨᱩᱣᱟᱹᱲ ᱟᱹᱜᱩ ᱠᱚ 22 ᱞᱟᱠᱷ OMR seat ᱨᱮᱭᱟᱜ ᱤᱢᱮᱡᱽ ᱥᱚᱫᱚᱨ, ᱵᱮᱞᱮᱠᱢᱟᱱ ᱠᱚ ᱪᱟᱹᱠᱨᱤ ᱠᱷᱚᱱ ᱵᱚᱨᱠᱷᱟᱥᱛ ᱠᱚ ᱨᱮᱭᱟᱜ ᱠᱟᱡᱟᱠ ᱞᱟᱲᱟᱣᱱᱟ ᱨᱮᱭᱟᱜ ᱠᱟᱹᱢᱤ ᱞᱮᱠᱢᱟᱱ ᱪᱮᱪᱮᱫ ᱢᱟᱦᱟᱥᱚᱭ ᱪᱮᱪᱮᱫ ᱫᱟᱹᱭ ᱠᱚ ᱟᱹᱭᱫᱟᱹᱨ ᱢᱚᱧᱪ, ᱩᱱᱠᱩᱣᱟᱜ ᱟᱹᱭᱫᱟᱹᱨ ᱢᱚᱧᱪ ᱮ ᱦᱚᱦᱚ ᱟᱠᱟᱫᱟ᱾ ᱚᱱᱟ ᱥᱟᱶᱛᱮ 21 ᱢᱟᱦᱟ ᱠᱷᱚᱱ ᱪᱟᱞᱟᱜ ᱠᱟᱱ ᱨᱮᱦᱲᱟ ᱫᱚᱠᱚ ᱚᱪᱚᱜ ᱠᱮᱫᱟ᱾ ᱛᱚᱵᱮ ᱵᱤᱠᱟᱥ ᱵᱷᱚᱵᱚᱱ ᱥᱩᱨ ᱨᱮ ᱟᱠᱚᱣᱟᱜ ᱫᱩᱱᱩᱯᱩᱲᱩᱵ ᱠᱟᱹᱢᱤ ᱦᱚᱨᱟ ᱫᱚ ᱪᱟᱞᱟᱣ ᱤᱫᱤᱜᱼᱟ᱾ ᱮᱥᱤᱭᱟ ᱨᱮᱭᱟᱜ ᱢᱟᱨᱮ ᱩᱛᱟᱹᱨ ᱯᱷᱩᱴᱵᱚᱞ ᱦᱮᱯᱨᱟᱣ ᱰᱩᱨᱟᱱᱰ ᱠᱟᱯ 2025 ᱨᱮᱭᱟᱜ 23 ᱡᱩᱞᱟᱭ ᱠᱷᱚᱱ ᱮᱦᱚᱵᱚᱜᱼᱟ᱾ ᱛᱚᱸᱜᱮ ᱛᱟᱦᱮᱱᱟ 23 ᱚᱜᱟᱥᱴ ᱦᱟᱹᱵᱤᱡ᱾ ᱯᱚᱪᱷᱤᱢ ᱵᱟᱝᱞᱟ, ᱟᱥᱟᱢ, ᱢᱚᱱᱤᱯᱩᱨ, ᱢᱮᱜᱷᱟᱞᱚᱭ ᱟᱨ ᱡᱷᱟᱲᱠᱷᱚᱸᱰ ᱯᱚᱱᱚᱛ ᱨᱮᱭᱟᱜ ᱛᱩᱨᱩᱭ ᱜᱚᱴᱮᱱ ᱠᱮᱱᱫᱨᱚ ᱨᱮ ᱜᱟᱛᱮ ᱫᱚ ᱦᱩᱭᱩᱜᱼᱟ᱾ ᱛᱮᱦᱮᱧ ᱱᱚᱣᱟ ᱦᱮᱯᱨᱟᱣ ᱨᱮᱭᱟᱜ ᱩᱰᱷᱟᱹᱣ ᱛᱟᱭᱚᱢ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚᱭ ᱢᱮᱱ ᱠᱮᱫᱟ ᱡᱮ ᱩᱛᱛᱚᱨ ᱯᱩᱨᱩᱵᱟᱦᱤ ᱮᱞᱟᱠᱟ ᱨᱮᱭᱟᱜ ᱯᱚᱱᱚᱛ ᱠᱚᱨᱮ ᱯᱷᱩᱴᱵᱚᱞ ᱫᱚ ᱟᱹᱰᱤ ᱜᱮ ᱧᱩᱢᱟᱱᱟᱜ ᱜᱟᱛᱮ ᱠᱟᱱᱟ᱾ ᱱᱚᱰᱮᱱ ᱦᱚᱲ ᱠᱚᱣᱟᱜ ᱞᱮᱠᱪᱟᱨ ᱥᱟᱶᱛᱮ ᱱᱚᱣᱟ ᱠᱷᱮᱞ ᱫᱚ ᱡᱚᱯᱲᱟᱣ ᱢᱤᱫ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱠᱚᱫᱟᱞᱯᱩᱨ ᱥᱟᱜᱮᱱ ᱜᱟᱶᱛᱟ, ᱢᱩᱱᱰᱩᱞᱤᱠᱟ, ᱦᱩᱜᱽᱞᱤ᱾ ᱡᱷᱚᱛᱚ ᱯᱮ ᱦᱮᱡ ᱥᱮᱴᱮᱨ ᱠᱟᱱᱟ ᱛᱚ? ᱦᱳᱭ᱾ ᱢᱟᱹᱭ, ᱟᱢᱟᱜ ᱧᱩᱛᱩᱢ ᱪᱮᱫ? ᱥᱟᱨᱤ ᱢᱩᱨᱢᱩ᱾ ᱟᱢ ᱪᱮᱫ ᱨᱮᱢ ᱯᱟᱲᱦᱟᱜ ᱜᱮᱭᱟ? 3 ᱨᱮ᱾ ᱟᱢ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ ᱧᱩᱛᱩᱢ ᱯᱮᱲᱟ ᱨᱚᱭ ᱫᱚ ᱞᱟᱠᱟᱭ ᱯᱚᱫᱚᱱ ᱴᱩᱰᱩ᱾ ᱡᱷᱚᱛᱚ ᱜᱮᱠᱚ ᱩᱨᱩᱢᱮᱭᱟ ᱯᱮᱲᱟ ᱨᱚᱭ ᱫᱚ ᱦᱟᱲᱟᱢ᱾ ᱚᱠᱚᱭ ᱦᱚᱸ ᱵᱟᱝᱠᱚ ᱜᱟᱛᱮ ᱦᱚᱭ ᱞᱮᱠᱟᱭ ᱛᱟᱲᱟᱢ᱾ ᱱᱟᱹᱭ ᱨᱮ ᱰᱩᱵᱩᱡ ᱠᱟᱛᱮ ᱥᱟᱵ ᱠᱚᱣᱟᱭ ᱛᱟᱭᱟᱱ᱾ ᱜᱚᱜ ᱠᱟᱛᱮ ᱟᱹᱜᱩ ᱠᱚᱣᱟᱭ ᱵᱷᱟᱹᱡᱤ ᱛᱟᱠᱚᱭ ᱢᱟᱭᱟᱝ᱾ ᱵᱤᱨ ᱨᱮ ᱥᱮᱸᱫᱽᱨᱟ ᱠᱚᱣᱟᱭ ᱵᱟᱪᱷᱟᱣ ᱠᱟᱛᱮ ᱛᱟᱹᱨᱩᱵ᱾ ᱚᱲᱟᱜ ᱨᱮᱜᱮ ᱫᱚᱦᱚ ᱠᱟᱠᱚᱣᱟᱭ ᱠᱟᱲᱟᱦᱤ ᱛᱮ ᱟᱹᱨᱩᱵ᱾ ᱫᱟᱠᱟ ᱢᱟᱛᱚ ᱵᱟᱭ ᱡᱚᱢᱟ ᱛᱟᱹᱨᱩᱵ ᱡᱤᱞ ᱩᱛᱩᱭ᱾ ᱚᱛ ᱨᱮᱜᱮ ᱛᱤᱸᱜᱩ ᱠᱟᱛᱮ ᱛᱟᱞᱮ ᱵᱩᱞᱤ ᱨᱩᱠᱩᱭ᱾ ᱵᱟᱹᱵᱩ, ᱟᱢᱟᱜ ᱧᱩᱛᱩᱢ ᱪᱮᱫ? ᱫᱷᱚᱨᱢᱟ ᱦᱟᱸᱥᱫᱟ᱾ ᱤᱧ ᱫᱚ 4 ᱨᱮ ᱯᱟᱲᱦᱟᱜ ᱜᱤᱭᱟᱹᱧ᱾ ᱤᱧ ᱢᱤᱫᱴᱮᱱ ᱵᱟᱹᱣᱞᱤ, ᱚᱞ ᱠᱟᱜᱼᱟᱭ ᱵᱚᱫᱚᱱ ᱴᱩᱰᱩ᱾ ᱤᱧ ᱢᱟᱨᱟᱝ ᱫᱟᱫᱟ ᱡᱚᱢᱟᱭ ᱜᱟᱫᱟ ᱜᱟᱫᱟ, ᱢᱚᱞ ᱜᱩᱛᱤ ᱠᱚᱲᱟ ᱨᱚᱲᱟᱭ ᱟᱹᱰᱤ ᱛᱷᱚᱲᱟ, ᱨᱟᱜᱽ ᱫᱚ ᱜᱚᱲᱚᱢ ᱦᱟᱲᱟᱢ ᱫᱚᱢᱮ ᱨᱟᱹᱜᱤ ᱛᱟᱲᱟᱢ, ᱫᱤᱢᱪᱤ ᱜᱚᱲᱚᱢ ᱵᱩᱲᱦᱤ ᱮᱠᱷᱮᱱ ᱠᱟᱹᱢᱤ ᱛᱩᱱᱠᱷᱤ, ᱟᱞᱮ ᱥᱟᱛᱮ ᱦᱟᱛᱚᱢ ᱵᱟᱭᱟᱭ ᱡᱚᱛᱚ ᱪᱟᱛᱚᱢ, ᱦᱚᱦᱚ ᱞᱮᱨᱮ ᱜᱚᱜᱚ ᱜᱚᱝᱟᱭ ᱫᱟᱹᱭ ᱯᱚᱜᱚ, ᱵᱟᱵᱟ ᱛᱟᱞᱮ ᱢᱚᱡᱽ ᱜᱷᱟᱹᱲᱤ ᱫᱚᱭ ᱠᱷᱚᱡᱽ᱾ ᱢᱟᱹᱭ, ᱟᱢᱟᱜ ᱧᱩᱛᱩᱢ ᱪᱮᱫ? ᱟᱨᱛᱤ ᱦᱮᱢᱵᱨᱚᱢ᱾ ᱤᱧ 2 ᱨᱮ ᱯᱟᱲᱦᱟᱜ ᱜᱤᱭᱟᱹᱧ᱾ ᱤᱧ ᱢᱤᱫᱴᱮᱱ ᱚᱱᱚᱬᱦᱮ ᱟᱸᱡᱚᱢ ᱟᱯᱮ ᱠᱟᱹᱱᱟᱹᱧ᱾ ᱠᱩᱛᱩ, ᱚᱞ ᱠᱟᱜᱼᱟᱭ ᱵᱚᱫᱚᱱ ᱴᱩᱰᱩ᱾ ᱮ ᱠᱩᱛᱩ ᱠᱩᱛᱩ ᱵᱟᱢ ᱠᱷᱚᱡᱚᱜ ᱩᱛᱩ, ᱤᱛᱟᱹ ᱫᱟᱜ ᱢᱟᱹᱰᱤ ᱨᱮᱡ ᱢᱮᱭᱟᱭ ᱥᱟᱺᱰᱤ, ᱞᱟᱜᱟᱨ ᱪᱩᱯᱤᱢ ᱞᱟᱲᱟᱣ ᱡᱚᱢ ᱠᱟᱹᱢᱤ ᱠᱚ ᱥᱟᱨᱟᱣ, ᱥᱤᱧ ᱵᱷᱳᱨᱮᱢ ᱡᱟᱹᱯᱤᱫ ᱧᱤᱫᱟᱹ ᱟᱞᱚᱢ ᱨᱤᱯᱤᱫ, ᱧᱤᱫᱟᱹ ᱠᱩᱢᱵᱽᱲᱩ ᱵᱚᱛᱚᱨ, ᱛᱟᱦᱮᱱ ᱢᱮ ᱥᱚᱛᱚᱨ, ᱠᱟᱹᱢᱤ ᱨᱮ ᱢᱟᱹᱰᱤ ᱵᱟᱝ ᱨᱮ ᱪᱟᱞᱟ ᱴᱟᱺᱰᱤ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱚᱱᱤᱛ ᱴᱩᱰᱩ᱾ ᱤᱧ 1 ᱨᱮ ᱯᱟᱲᱦᱟᱜ ᱜᱤᱭᱟᱹᱧ᱾ ᱯᱚᱧᱪᱟᱛ ᱵᱩᱨᱩ᱾ ᱯᱚᱧᱪᱟᱛ ᱵᱩᱨᱩ ᱪᱚᱴᱨᱮ ᱦᱟᱹᱲᱩᱭ ᱨᱩᱣᱟᱹᱜ ᱠᱟᱱ, ᱟᱠᱟᱞ ᱪᱟᱠᱟᱞ ᱥᱟᱜᱟᱛ ᱨᱟᱜᱟ ᱵᱟᱜᱟ ᱨᱟᱱᱮ ᱯᱟᱸᱡᱟᱭ᱾ ᱪᱮᱢᱮᱨ ᱞᱮᱢᱮᱨ ᱞᱮᱢᱮᱨ ᱨᱟᱱᱮ ᱨᱤᱫᱟ, ᱦᱟᱛ ᱨᱟᱵᱟᱠᱟ ᱨᱟᱱᱮ ᱞᱟᱜᱟᱣ᱾ ᱛᱩᱭᱩ ᱫᱚ ᱛᱤ ᱛᱩᱱᱩᱢ, ᱨᱩᱸᱰᱟᱹ ᱫᱚ ᱥᱩᱱᱩᱢᱮ ᱵᱚᱸᱜᱟᱭ, ᱵᱩᱨᱩ ᱞᱩᱠᱟᱹ ᱛᱮᱠᱤᱱ ᱡᱟᱨᱮ ᱠᱟᱱᱟ᱾ ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱠᱩᱱᱟᱹᱢᱤ ᱢᱟᱱᱰᱤ, ᱤᱧ 2 ᱨᱮᱧ ᱯᱟᱲᱦᱟᱜ ᱜᱮᱭᱟ᱾ ᱤᱧ ᱢᱤᱫᱴᱟᱝ ᱚᱱᱚᱬᱦᱮᱧ ᱟᱸᱡᱚᱢ ᱵᱚᱱᱟ᱾ ᱚᱱᱚᱬᱦᱮᱭᱟᱜ ᱧᱩᱛᱩᱢ ᱥᱚᱥᱱᱚᱜ ᱞᱟᱦᱟᱜ ᱠᱟᱱ, ᱚᱞ ᱠᱟᱭ ᱢᱟᱨᱥᱟᱞ ᱦᱮᱢᱵᱨᱚᱢ᱾ ᱫᱷᱟᱹᱨᱛᱤ ᱟᱹᱪᱩᱨᱚᱜ ᱠᱟᱱ, ᱚᱠᱛᱚ ᱵᱚᱫᱚᱞᱚᱜ ᱠᱟᱱ, ᱥᱚᱥᱱᱚᱜ ᱞᱟᱦᱟᱜ ᱠᱟᱱ᱾ ᱥᱚᱥᱱᱚᱜ ᱞᱟᱦᱟᱜ ᱠᱟᱱ, ᱡᱤᱭᱚᱱ ᱵᱚᱫᱚᱞᱚᱜ ᱠᱟᱱ, ᱥᱟᱶᱛᱟ ᱟᱹᱨᱩᱜ ᱠᱟᱱ᱾ ᱥᱟᱶᱛᱟ ᱟᱹᱨᱩᱜ ᱠᱟᱱ, ᱟᱹᱨᱤᱪᱟᱹᱞᱤ ᱵᱚᱫᱚᱞᱚᱜ ᱠᱟᱱ, ᱢᱟᱹᱱᱢᱤ ᱠᱚ ᱞᱟᱦᱟᱜ ᱠᱟᱱ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱟᱠᱟᱥ ᱴᱩᱰᱩ, ᱤᱧ 5 ᱨᱮ ᱯᱟᱲᱦᱟᱜ ᱜᱤᱧ᱾ ᱢᱟ ᱞᱟᱹᱭ ᱢᱮ᱾ ᱵᱷᱮᱲᱟ ᱟᱨ ᱛᱩᱭᱩᱣᱟᱜ ᱠᱟᱹᱦᱱᱤ᱾ ᱢᱤᱫ ᱫᱤᱱ ᱥᱤᱢ ᱨᱟᱜ ᱛᱮ ᱢᱤᱫᱴᱤᱝ ᱛᱩᱭᱩ ᱵᱟᱲᱜᱮ ᱥᱮᱫ ᱦᱮᱡ ᱮᱱᱟᱭ᱾ ᱥᱮᱛᱟ ᱠᱚ ᱧᱮᱞ ᱠᱟᱛᱮ ᱵᱷᱳᱜ ᱠᱟᱛᱮ ᱞᱟᱜᱟ ᱟᱠᱟᱫᱮᱭᱟ ᱠᱚ᱾ ᱛᱩᱭᱩ ᱫᱚ ᱵᱚᱛᱚᱨ ᱛᱮ ᱨᱩᱛᱩᱡ ᱞᱮᱠᱟ ᱫᱟᱹᱲ ᱠᱮᱫᱟᱭ᱾ ᱚᱱᱛᱮ ᱢᱤᱫᱴᱤᱝ ᱠᱩᱸᱭ ᱛᱟᱦᱮᱸ ᱞᱮᱱᱟ᱾ ᱛᱩᱭᱩ ᱫᱚ ᱚᱱᱟ ᱠᱩᱸᱭ ᱵᱟᱝ ᱧᱮᱞ ᱴᱷᱤᱠᱟᱹ ᱠᱟᱛᱮ ᱚᱱᱟ ᱠᱩᱸᱭ ᱨᱮ ᱧᱩᱨ ᱮᱱᱟᱭ᱾ ᱛᱟᱨᱯᱚᱨᱮ ᱥᱮᱛᱟ ᱠᱚ ᱩᱱᱤ ᱵᱟᱝ ᱧᱮᱞ ᱴᱷᱤᱠᱟᱹ ᱠᱟᱛᱮ ᱚᱸᱰᱮ ᱠᱷᱚᱱᱟᱜ ᱨᱩᱣᱟᱹᱲ ᱱᱟᱠᱚ᱾ ᱥᱮᱛᱟᱜ ᱮᱱᱟ, ᱢᱤᱫᱴᱟᱝ ᱵᱷᱮᱲᱟ ᱛᱟᱥᱟ ᱟᱹᱛᱤᱧ ᱟᱹᱛᱤᱧ ᱛᱮ ᱚᱱᱟ ᱠᱩᱸᱭ ᱫᱷᱟᱨᱮ ᱨᱮ ᱦᱮᱡ ᱮᱱᱟᱭ᱾ ᱩᱭᱩᱝ ᱜᱚᱫ ᱠᱮᱜᱼᱟᱭ, ᱧᱮᱞ ᱫᱟᱭ ᱢᱤᱫᱴᱟᱝ ᱛᱩᱭᱩ ᱚᱸᱰᱮ ᱧᱩᱨ ᱠᱟᱱᱟᱭ᱾ ᱛᱟᱨᱯᱚᱨᱮ ᱛᱩᱭᱩ ᱞᱟᱹᱭ ᱫᱟᱭ, "ᱪᱮᱫ ᱧᱮᱞ ᱫᱟᱢ ᱵᱚᱭᱦᱟ? ᱱᱚᱰᱮ ᱫᱚᱱ ᱟᱬᱜᱚᱱ ᱢᱮ, ᱱᱚᱰᱮᱭᱟᱜ ᱫᱟᱜ ᱜᱩᱲ ᱞᱮᱠᱟ ᱦᱮᱲᱮᱢᱟ᱾" ᱛᱟᱨᱯᱚᱨᱮ ᱵᱷᱮᱲᱟ ᱞᱟᱹᱭ ᱫᱟ, "ᱥᱟᱹᱨᱤ ᱜᱮ?" ᱛᱩᱭᱩ ᱫᱚ ᱞᱟᱹᱭ ᱫᱟ, "ᱥᱟᱹᱨᱤ ᱜᱮ, ᱟᱢ ᱫᱚ ᱤᱧᱤᱡ ᱜᱟᱛᱮ ᱠᱟᱱᱟᱢ, ᱚᱱᱟᱛᱤᱧ ᱞᱟᱹᱭᱟᱢ ᱠᱟᱱᱟ, ᱮᱴᱟᱜ ᱠᱚᱫᱚ ᱵᱟᱝ ᱞᱟᱹᱭ ᱟᱠᱚᱣᱟᱹᱧ᱾" ᱛᱟᱨᱯᱚᱨᱮ ᱵᱷᱮᱲᱟ ᱫᱚ ᱩᱱᱤᱭᱟᱜ ᱯᱷᱟᱸᱥᱤᱭᱟᱨᱤ ᱠᱟᱛᱷᱟ ᱟᱸᱡᱚᱢ ᱛᱮ ᱚᱱᱟ ᱫᱟᱜ ᱨᱮ ᱫᱚᱱ ᱟᱬᱜᱚᱭᱮᱱᱟᱭ᱾ ᱟᱬᱜᱚ ᱠᱟᱛᱮ ᱛᱩᱭᱩ ᱩᱱᱤᱭᱟᱜ ᱫᱮᱭᱟ ᱨᱮ ᱫᱮᱡ ᱠᱟᱛᱮ ᱜᱷᱩᱴᱩ ᱨᱮ ᱫᱚᱱ ᱨᱟᱠᱟᱵ ᱮᱱᱟᱭ᱾ ᱨᱟᱠᱟᱵ ᱠᱟᱛᱮ ᱯᱤᱨᱚᱢ ᱯᱟᱴ ᱫᱟᱹᱲ ᱠᱮᱜᱼᱟᱭ ᱵᱤᱨ ᱥᱮᱫ᱾ ᱛᱟᱨᱯᱚᱨᱮ ᱛᱩᱭᱩ ᱫᱚ ᱥᱮᱭᱟᱱ ᱜᱮᱭᱟ, ᱚᱱᱟᱛᱮ ᱵᱟᱧᱪᱟᱣ ᱮᱱᱟᱭ, ᱵᱷᱮᱲᱟ ᱫᱚ ᱚᱸᱰᱚ ᱜᱮᱭᱟ, ᱚᱱᱟᱛᱮ ᱜᱚᱡ ᱮᱱᱟᱭ᱾ ᱢᱟᱹᱭ, ᱟᱢᱟᱜ ᱧᱩᱛᱩᱢ ᱪᱮᱫ? ᱨᱮᱱᱩ ᱦᱟᱸᱥᱫᱟ᱾ ᱤᱧ 5 ᱨᱮ ᱯᱟᱲᱦᱟᱜ ᱜᱤᱭᱟᱹᱧ᱾ ᱤᱧ ᱢᱤᱫᱴᱤᱡ ᱚᱱᱚᱬᱦᱮ ᱞᱟᱹᱭ ᱟᱸᱡᱚᱢ ᱟᱵᱚ ᱠᱟᱹᱱᱟᱹᱧ᱾ ᱚᱱᱚᱬᱦᱮᱭᱟᱜ ᱧᱩᱛᱩᱢ ᱥᱟᱫᱚᱢ ᱱᱟᱞ, ᱚᱞ ᱠᱟᱭ ᱦᱚᱨᱚᱯᱨᱚᱥᱟᱫᱽ ᱢᱩᱨᱢᱩ᱾ ᱥᱟᱫᱚᱢ ᱱᱟᱞ ᱠᱷᱟᱹᱛᱤᱨ ᱯᱟᱱᱟᱦᱤ ᱟᱫ ᱮᱱ, ᱯᱟᱱᱟᱦᱤ ᱯᱟᱸᱡᱟ ᱠᱷᱟᱹᱛᱤᱨ ᱥᱟᱫᱚᱢ ᱟᱫ ᱮᱱ, ᱥᱟᱫᱚᱢ ᱠᱷᱚᱡᱮ ᱠᱷᱟᱹᱛᱤᱨ ᱦᱚᱲᱮ ᱟᱫ ᱮᱱ, ᱦᱚᱲ ᱥᱮᱸᱫᱽᱨᱟ ᱟᱹᱠᱷᱤᱨ ᱛᱩᱯᱩᱫ ᱪᱷᱟᱲ ᱮᱱ, ᱛᱩᱧ ᱛᱩᱯᱩᱫ ᱟᱹᱠᱷᱤᱨ ᱨᱟᱡᱽᱜᱟᱲ ᱦᱟᱨ ᱮᱱ, ᱡᱚᱛᱚᱢ ᱛᱚᱞᱟᱥ ᱟᱹᱠᱷᱤᱨ ᱠᱷᱚᱲᱟ ᱨᱮ ᱰᱷᱟᱝ ᱮᱱ᱾ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱥᱩᱢᱚᱱ ᱴᱩᱰᱩ, ᱤᱧ 1 ᱨᱮ ᱯᱟᱲᱦᱟᱜ ᱜᱤᱭᱟᱹᱧ᱾ ᱤᱧ ᱢᱤᱫᱴᱟᱝ ᱚᱱᱚᱬᱦᱮ ᱞᱟᱹᱭ, ᱚᱱᱚᱬᱦᱮ ᱧᱩᱛᱩᱢ ᱫᱚ ᱟᱣᱚᱞ, ᱚᱞ ᱠᱟᱫᱟᱭ ᱨᱚᱵᱤᱱ ᱢᱩᱨᱢᱩ᱾ ᱦᱚᱲᱢᱚᱢ ᱡᱚᱛᱚᱱᱟ, ᱦᱚᱲᱢᱚᱭ ᱫᱚᱦᱚᱭ ᱢᱮ, ᱯᱟᱹᱨᱥᱤᱢ ᱡᱚᱛᱚᱱᱟ, ᱯᱩᱛᱷᱤ ᱛᱟᱦᱮᱱ᱾ ᱯᱩᱛᱷᱤᱢ ᱯᱟᱲᱦᱟᱣᱟ, ᱢᱚᱱᱮ ᱢᱟᱨᱥᱟᱞ, ᱫᱷᱟᱹᱨᱛᱤ ᱴᱩᱰᱟᱹᱝ ᱵᱷᱳᱨ ᱥᱩᱠᱮᱢ ᱛᱟᱦᱮᱱ᱾ ᱢᱟᱹᱭ, ᱟᱢᱟᱜ ᱧᱩᱛᱩᱢ ᱪᱮᱫ? ᱥᱟᱨᱱᱟ ᱢᱩᱨᱢᱩ᱾ ᱤᱧ 3 ᱨᱮ ᱯᱟᱲᱦᱟᱜ ᱜᱤᱭᱟᱹᱧ᱾ ᱟᱢ ᱪᱮᱫ ᱮᱢ ᱟᱸᱡᱚᱢ ᱟᱵᱚᱱᱟ? ᱚᱱᱚᱬᱦᱮ, ᱚᱱᱚᱬᱦᱮᱭᱟᱜ ᱧᱩᱛᱩᱢ ᱦᱟᱱᱮ ᱧᱮᱞᱚᱜ ᱠᱟᱱ ᱵᱩᱨᱩ ᱧᱮᱞᱚᱜ ᱠᱟᱱ, ᱚᱞ ᱠᱟᱜ ᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱦᱟᱱᱮ ᱧᱮᱞᱚᱜ ᱠᱟᱱ ᱵᱩᱨᱩ ᱧᱮᱞᱚᱜ ᱠᱟᱱ, ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ, ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ, ᱦᱟᱱᱮ ᱧᱮᱞᱚᱜ ᱠᱟᱱ ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱞᱤᱞ ᱜᱮ ᱧᱮᱞᱚᱜ ᱠᱟᱱ, ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱢᱮᱱᱟᱜ ᱠᱚ, ᱦᱚᱭ ᱨᱤᱢᱤᱞ ᱠᱚ ᱢᱮᱱᱟᱜ ᱠᱚ᱾ ᱵᱟᱹᱵᱩ, ᱟᱢᱟᱜ ᱧᱩᱛᱩᱢ ᱪᱮᱫ? ᱥᱮᱨᱢᱟ ᱦᱟᱸᱥᱫᱟ, ᱤᱧ 3 ᱨᱮ ᱯᱟᱲᱦᱟᱜ ᱜᱤᱧ᱾ ᱚᱱᱚᱬᱦᱮ ᱞᱟᱹᱭᱟᱹᱧ᱾ ᱪᱷᱩᱴᱤ ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱟᱦᱮᱱ ᱵᱟᱵᱚᱱ ᱪᱟᱞᱟᱜ ᱛᱟᱦᱮᱱ ᱢᱟᱛᱚ ᱪᱷᱩᱴᱤ, ᱜᱚᱰᱟ ᱨᱮᱵᱚᱱ ᱩᱨᱩᱢᱟᱞᱟ ᱵᱮᱱᱟᱣ ᱟᱵᱚᱱ ᱴᱩᱴᱤ, ᱫᱮᱞᱟ ᱡᱚᱛᱚ ᱦᱩᱰᱤᱧ ᱢᱟᱨᱟᱝ ᱥᱮᱬᱟᱭᱟᱵᱚᱱ ᱴᱩᱴᱤ ᱛᱮᱨᱟᱝ, ᱠᱟᱹᱢᱤ ᱢᱮᱱᱟᱜ ᱵᱟᱵᱚᱱ ᱜᱮᱨᱟᱝ, ᱫᱮᱞᱟ ᱪᱤᱢᱠᱤ ᱪᱩᱴᱤ᱾ ᱚᱞᱚᱜ ᱛᱟᱦᱮᱱ ᱵᱟᱵᱚᱱ ᱪᱟᱞᱟᱜ ᱛᱟᱦᱮᱱ ᱢᱟᱛᱚ ᱪᱷᱩᱴᱤ᱾ ᱢᱟᱹᱭ, ᱟᱢᱟᱜ ᱧᱩᱛᱩᱢ ᱪᱮᱫ? ᱤᱧᱟᱹᱜ ᱧᱩᱛᱩᱢ ᱨᱟᱦᱟᱞᱟ ᱦᱟᱸᱥᱫᱟ, ᱤᱧ 2 ᱨᱤᱧ ᱯᱟᱲᱦᱟᱜ ᱜᱮᱭᱟ᱾ ᱟᱢ ᱪᱮᱫ ᱮᱢ ᱟᱸᱡᱚᱢ ᱟᱵᱚᱱᱟ? ᱢᱤᱫᱴᱟᱝ ᱥᱮᱨᱮᱧ᱾ ᱢᱟ ᱞᱟᱹᱭ ᱢᱮ᱾ ᱵᱷᱟᱨᱚᱛ ᱫᱤᱥᱚᱢ ᱛᱟᱞᱟᱨᱮ ᱟᱹᱰᱤ ᱜᱚᱴᱟᱝ ᱴᱚᱴᱷᱟ ᱨᱮ, ᱵᱷᱟᱨᱚᱛ ᱫᱤᱥᱚᱢ ᱛᱟᱞᱟᱨᱮ ᱟᱹᱰᱤ ᱜᱚᱴᱟᱝ ᱴᱚᱴᱷᱟ ᱨᱮ ᱟᱵᱚ ᱢᱮᱱᱟᱜ ᱵᱚᱱᱟ ᱵᱚᱭᱦᱟ ᱟᱹᱰᱤ ᱥᱟᱸᱜᱮ ᱜᱮ᱾ ᱟᱵᱚ ᱢᱮᱱᱟᱜ ᱵᱚᱱᱟ ᱵᱚᱭᱦᱟ ᱟᱹᱰᱤ ᱥᱟᱸᱜᱮ ᱜᱮ᱾ ᱚᱞ ᱨᱚᱲ ᱢᱮᱱᱟᱜ ᱛᱟᱵᱚᱱ, ᱫᱷᱚᱨᱚᱢ ᱢᱚᱛᱚ ᱢᱮᱱᱟᱜᱼᱟ᱾ ᱚᱞ ᱨᱚᱲ ᱢᱮᱱᱟᱜ ᱛᱟᱵᱚᱱ, ᱫᱷᱚᱨᱚᱢ ᱢᱚᱛᱚ ᱢᱮᱱᱟᱜᱼᱟ᱾ ᱮᱱᱚ ᱪᱮᱫᱟᱜ ᱟᱵᱚ ᱵᱚᱭᱦᱟ ᱵᱟᱵᱚᱱ ᱢᱤᱫᱚᱜ ᱠᱟᱱ? ᱮᱱᱦᱚᱸ ᱪᱮᱫᱟᱜ ᱟᱵᱚ ᱵᱚᱭᱦᱟ ᱵᱟᱵᱚᱱ ᱢᱤᱫᱚᱜ ᱠᱟᱱ? ᱟᱹᱰᱤ ᱱᱟᱯᱟᱭ᱾ ᱦᱳᱭ ᱥᱮ? ᱦᱳᱭ᱾ ᱱᱤᱛᱚᱜ ᱫᱚ ᱩᱯᱮᱱᱫᱨᱚ ᱠᱤᱥᱳᱨ ᱨᱟᱭ ᱪᱳᱣᱫᱷᱩᱨᱤᱭᱟᱜ ᱚᱞ ᱠᱟᱹᱦᱱᱤ ᱯᱟᱱᱛᱟ ᱵᱩᱲᱦᱤᱨ ᱠᱚᱛᱷᱟ ᱨᱮᱭᱟᱜ ᱜᱟᱭᱟᱱ ᱜᱟᱞᱟᱝ ᱠᱟᱹᱦᱱᱤ ᱵᱟᱥᱠᱮ ᱜᱚᱲᱚᱢ ᱵᱩᱰᱷᱤᱭᱟᱜ ᱠᱟᱛᱷᱟ ᱵᱚᱱ ᱟᱸᱡᱚᱢᱟ, ᱦᱳᱭ ᱥᱮ? ᱦᱳᱭ᱾ ᱛᱚᱨᱡᱚᱢᱟ ᱟᱠᱟᱫ ᱟᱭ ᱥᱩᱠᱞᱟᱞ ᱦᱟᱸᱥᱫᱟ᱾ ᱢᱤᱫ ᱵᱟᱥᱠᱮ ᱜᱚᱲᱚᱢ ᱵᱩᱰᱷᱤᱭ ᱛᱟᱦᱮᱸ ᱠᱟᱱᱟ᱾ ᱩᱱᱤ ᱫᱚ ᱵᱟᱥᱠᱮ ᱫᱟᱜ ᱢᱟᱹᱰᱤ ᱡᱚᱢ ᱟᱹᱰᱤ ᱜᱮᱭ ᱠᱩᱥᱤᱭᱟᱜ ᱛᱟᱦᱮᱸᱫ᱾ ᱢᱤᱫ ᱠᱩᱢᱵᱽᱲᱩ ᱫᱚ ᱫᱤᱱᱜᱮ ᱩᱱᱤ ᱵᱩᱰᱷᱤᱭᱟᱜ ᱵᱟᱥᱠᱮ ᱫᱟᱜ ᱢᱟᱹᱰᱤᱭ ᱡᱚᱢ ᱦᱚᱴᱚ ᱠᱟᱜ ᱛᱟᱭᱟ᱾ ᱚᱱᱟᱛᱮ ᱵᱩᱰᱷᱤ ᱫᱚ ᱦᱟᱯᱟ ᱥᱟᱵ ᱥᱟᱵ ᱛᱮ ᱨᱟᱡᱽ ᱴᱷᱮᱱ ᱞᱟᱹᱞᱤᱥ ᱮ ᱪᱟᱞᱟᱜ ᱠᱟᱱᱟ᱾ ᱯᱩᱠᱷᱨᱤ ᱫᱷᱟᱨᱮ ᱨᱮ ᱢᱤᱫᱴᱟᱝ ᱥᱤᱸᱜᱤ ᱦᱟᱹᱠᱩ ᱵᱩᱰᱷᱤ ᱧᱮᱞ ᱠᱟᱛᱮ ᱠᱩᱞᱤ ᱠᱮᱫᱮᱭᱟᱭ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱵᱩᱰᱷᱤ ᱫᱚ ᱥᱤᱸᱡᱚ ᱵᱮᱞ ᱵᱩᱴᱟᱹᱭ ᱥᱮᱴᱮᱨ ᱠᱮᱜᱼᱟ᱾ ᱢᱤᱫᱴᱟᱝ ᱥᱤᱸᱡᱚ ᱵᱮᱞ ᱚᱛ ᱨᱮ ᱧᱩᱨ ᱞᱮᱱᱟ᱾ ᱩᱱᱤᱭ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱤᱱᱟᱹ ᱛᱟᱭᱚᱢ ᱵᱩᱰᱷᱤ ᱫᱚ ᱦᱚᱨ ᱫᱷᱟᱨᱮ ᱨᱮ ᱜᱩᱨᱤᱡ ᱮ ᱧᱮᱞ ᱧᱟᱢ ᱠᱮᱜᱼᱟ᱾ ᱜᱩᱨᱤᱡ ᱮ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱵᱷᱟᱜᱮ ᱦᱩᱭᱩᱜ ᱛᱟᱢᱟ᱾ ᱟᱪᱪᱷᱟ᱾ ᱵᱩᱰᱷᱤ ᱫᱚ ᱟᱨ ᱠᱟᱹᱴᱤᱡ ᱥᱟᱺᱜᱤᱧ ᱮ ᱪᱟᱞᱟᱣ ᱮᱱᱟ᱾ ᱦᱚᱨ ᱫᱷᱟᱨᱮ ᱨᱮ ᱢᱤᱫᱴᱟᱝ ᱦᱚᱞᱟᱫ ᱮ ᱧᱮᱞ ᱧᱟᱢ ᱠᱮᱜᱼᱟ᱾ ᱦᱚᱞᱟᱫ ᱮ ᱠᱩᱞᱤ ᱠᱮᱫᱮᱭᱟ, ᱮ ᱵᱟᱥᱠᱮ ᱜᱚᱲᱚᱢ ᱵᱩᱰᱷᱤ, ᱚᱠᱟᱛᱮᱢ ᱪᱟᱞᱟᱜ ᱠᱟᱱᱟ? ᱠᱩᱢᱵᱽᱲᱩ ᱫᱚ ᱫᱤᱱᱜᱮ ᱤᱧᱟᱹᱜ ᱵᱟᱥᱠᱮ ᱫᱟᱜ ᱢᱟᱹᱰᱤ ᱡᱚᱢ ᱦᱚᱴᱚ ᱠᱟᱜ ᱠᱟᱱᱟᱭ, ᱚᱱᱟᱛᱮ ᱨᱟᱡᱽ ᱴᱷᱮᱱ ᱞᱟᱹᱞᱤᱥᱤᱧ ᱪᱟᱞᱟᱜ ᱠᱟᱱᱟ᱾ ᱚᱲᱟᱜ ᱨᱩᱣᱟᱹᱲ ᱚᱠᱛᱚ ᱤᱧ ᱤᱫᱤ ᱛᱟᱨᱟᱧ ᱢᱮ, ᱟᱢᱟᱜ ᱜᱮ ᱵᱷᱟᱜᱮ ᱦᱩᱭᱩᱜ ᱛᱟᱢᱟ᱾ ᱟᱪᱪᱷᱟ᱾ ᱩᱱᱤ ᱵᱟᱥᱠᱮ ᱜᱚᱲᱚᱢ ᱵᱩᱰᱷᱤ ᱫᱚ ᱨᱟᱡᱽ ᱚᱲᱟᱜ ᱛᱮᱭ ᱥᱮᱴᱮᱨᱮᱱᱟ, ᱢᱮᱱᱠᱷᱟᱱ ᱨᱟᱡᱽ ᱫᱚ ᱚᱲᱟᱜ ᱨᱮ ᱵᱟᱭ ᱛᱟᱦᱮᱸ ᱠᱟᱱᱛᱮ ᱟᱡᱟᱜ ᱞᱟᱹᱞᱤᱥ ᱫᱚ ᱵᱟᱝ ᱦᱩᱭ ᱞᱮᱱ ᱛᱟᱭᱟ᱾ ᱪᱮᱫ ᱮ ᱪᱤᱠᱟᱹᱭᱟ? ᱚᱲᱟᱜ ᱨᱩᱣᱟᱹᱲ ᱚᱠᱛᱚ ᱦᱚᱞᱟᱫ, ᱜᱩᱨᱤᱡ, ᱥᱤᱸᱡᱚᱵᱮᱞ ᱟᱨ ᱥᱤᱸᱜᱤ ᱦᱟᱹᱠᱩᱭ ᱟᱡᱟᱜ ᱜᱷᱮᱴ ᱛᱮᱭ ᱟᱹᱜᱩ ᱛᱚᱨᱟ ᱠᱮᱫ ᱠᱚᱣᱟ᱾ ᱩᱱᱤ ᱵᱩᱰᱷᱤ ᱚᱲᱟᱜ ᱨᱟᱪᱟᱭ ᱥᱮᱴᱮᱨᱮᱱ ᱠᱷᱟᱱ ᱜᱮ ᱦᱚᱞᱟᱫ ᱮ ᱞᱟᱹᱭ ᱜᱚᱫ ᱠᱮᱜᱼᱟ, ᱮ ᱵᱩᱰᱷᱤ, ᱤᱧ ᱫᱚ ᱜᱷᱟᱥ ᱪᱮᱛᱟᱱ ᱨᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱵᱩᱰᱷᱤ ᱯᱤᱸᱰᱟᱹ ᱨᱮᱭ ᱨᱟᱠᱟᱵ ᱮᱱ ᱥᱟᱶᱛᱮ ᱜᱩᱨᱤᱡ ᱮ ᱞᱟᱹᱭ ᱠᱮᱜᱼᱟ, ᱮ ᱵᱩᱰᱷᱤ, ᱤᱧ ᱫᱚ ᱟᱢᱟᱜ ᱱᱚᱣᱟ ᱯᱤᱸᱰᱟᱹ ᱨᱮᱜᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱵᱩᱰᱷᱤ ᱚᱲᱟᱜ ᱮ ᱵᱚᱞᱚᱣᱮᱱ ᱥᱟᱶᱛᱮ ᱥᱤᱸᱡᱚᱵᱮᱞ ᱮ ᱞᱟᱹᱭ ᱠᱮᱜᱼᱟ, ᱮ ᱵᱩᱰᱤ, ᱤᱧ ᱫᱚ ᱟᱢᱟᱜ ᱪᱩᱞᱦᱟᱹ ᱵᱷᱤᱛᱤᱨ ᱨᱮ ᱫᱚᱦᱚ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱢᱩᱪᱟᱹᱫ ᱨᱮ ᱥᱤᱸᱜᱤ ᱦᱟᱹᱠᱩᱭ ᱞᱟᱹᱭ ᱠᱮᱜᱼᱟ, ᱮ ᱵᱩᱰᱷᱤ, ᱤᱧ ᱫᱚ ᱟᱢᱟᱜ ᱚᱱᱟ ᱵᱟᱥᱠᱮ ᱫᱟᱜ ᱢᱟᱹᱰᱤ ᱴᱩᱠᱩᱡ ᱨᱮ ᱫᱚᱦᱚ ᱠᱟᱹᱧ ᱢᱮ᱾ ᱟᱪᱪᱷᱟ, ᱴᱷᱤᱠ ᱜᱮᱭᱟ᱾ ᱤᱱᱟᱹ ᱛᱟᱭᱚᱢ ᱧᱤᱫᱟᱹᱭᱮᱱᱟ᱾ ᱵᱩᱰᱷᱤ ᱦᱚᱸ ᱤᱥᱤᱱ ᱵᱟᱥᱟᱝ ᱟᱨ ᱡᱚᱢ ᱧᱩ ᱠᱟᱛᱮᱫ ᱡᱟᱹᱯᱤᱫ ᱠᱮᱜᱼᱟ᱾ ᱧᱤᱫᱟᱹ ᱵᱟᱹᱲᱛᱤᱭᱮᱱ ᱥᱟᱶᱛᱮ ᱠᱩᱢᱵᱽᱲᱩ ᱦᱚᱸᱭ ᱥᱮᱴᱮᱨᱮᱱᱟ᱾ ᱩᱱᱤ ᱛᱚ ᱟᱨ ᱵᱟᱭ ᱵᱟᱰᱟᱭ ᱡᱚᱝ ᱠᱟᱱᱟ ᱡᱮ ᱮᱱ ᱦᱤᱞᱚᱜ ᱵᱩᱰᱷᱤ ᱫᱚ ᱪᱮᱫ ᱮ ᱯᱷᱩᱱᱫᱤ ᱟᱠᱟᱫᱼᱟᱭ᱾ ᱠᱩᱢᱵᱽᱲᱩ ᱫᱚ ᱵᱟᱥᱠᱮ ᱫᱟᱜ ᱢᱟᱹᱰᱤ ᱴᱩᱠᱩᱡ ᱨᱮ ᱛᱤ ᱥᱟᱢᱵᱟᱣ ᱜᱚᱫ ᱠᱮᱫ ᱛᱟᱭᱟ᱾ ᱚᱸᱰᱮ ᱢᱟ ᱥᱤᱸᱜᱤ ᱦᱟᱹᱠᱩᱭ ᱛᱟᱦᱮᱸ ᱠᱟᱱᱟ, ᱩᱱᱤᱭ ᱛᱩᱨ ᱠᱮᱫᱮᱭᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ᱾ ᱠᱩᱢᱵᱽᱲᱩ ᱫᱚ ᱥᱮᱸᱠᱟᱣ ᱞᱟᱹᱜᱤᱫ ᱛᱮ ᱟᱡᱟᱜ ᱛᱤ ᱪᱩᱞᱦᱟᱹ ᱨᱮᱭ ᱥᱟᱢᱵᱟᱣ ᱠᱮᱫ ᱛᱟᱭᱟ᱾ ᱠᱷᱟᱱ ᱜᱮ ᱥᱤᱸᱡᱚ ᱵᱮᱞ ᱴᱷᱩᱭ ᱮᱱᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ᱾ ᱥᱤᱸᱡᱚ ᱵᱮᱞ ᱴᱷᱩ ᱠᱟᱛᱮᱫ ᱠᱩᱢᱵᱽᱲᱩ ᱫᱚ ᱢᱮᱫᱦᱟ ᱠᱚᱨᱮ ᱟᱹᱰᱤ ᱡᱳᱨᱮ ᱵᱟᱡᱟᱣ ᱮᱱᱟ᱾ ᱮᱱᱠᱷᱟᱱ ᱦᱟᱹᱥᱩ ᱛᱮ ᱟᱨ ᱵᱚᱛᱚᱨ ᱛᱮ ᱚᱲᱟᱜ ᱠᱷᱚᱱᱮ ᱫᱟᱹᱲ ᱚᱰᱚᱠ ᱮᱱᱟ᱾ ᱟᱨ ᱜᱩᱨᱤᱡ ᱮ ᱞᱮᱸᱡᱮᱫ ᱠᱟᱛᱮ ᱜᱩᱨᱤᱡ ᱨᱮᱜᱮᱭ ᱮᱸᱰᱷᱮ ᱩᱛᱟᱹᱨ ᱮᱱᱟ᱾ ᱵᱮᱨᱮᱫ ᱠᱟᱛᱮ ᱟᱫᱚ ᱜᱷᱟᱥ ᱨᱮ ᱡᱟᱸᱜᱟᱭ ᱡᱚᱫ ᱯᱷᱟᱨᱪᱟ ᱪᱟᱞᱟᱣ ᱮᱱᱟ᱾ ᱜᱷᱟᱥ ᱨᱮᱢᱟ ᱦᱚᱞᱟᱫ ᱛᱟᱦᱮᱸ ᱠᱟᱱᱟ, ᱚᱱᱟᱛᱮ ᱟᱹᱰᱤ ᱢᱟᱨᱟᱝ ᱮ ᱜᱮᱫ ᱮᱱᱟ᱾ ᱟᱭᱳ ᱜᱚ, ᱵᱟᱵᱟ ᱜᱚ, ᱟᱭᱳ ᱜᱚ, ᱵᱟᱵᱟ ᱜᱚ, ᱜᱚᱡ ᱮᱱᱟᱹᱧ ᱜᱚ᱾ ᱩᱱᱤᱭᱟᱜ ᱜᱩᱞᱢᱟᱞ ᱟᱸᱡᱚᱢ ᱠᱟᱛᱮ ᱟᱹᱛᱩ ᱦᱚᱲ ᱠᱚ ᱦᱮᱡ ᱡᱟᱣᱨᱟᱭᱮᱱᱟ ᱟᱨ ᱠᱚ ᱞᱟᱹᱭ ᱠᱮᱜᱼᱟ, ᱠᱩᱢᱵᱽᱲᱩ, ᱠᱩᱢᱵᱽᱲᱩ, ᱫᱟᱞᱮ ᱯᱮ᱾ ᱠᱩᱢᱵᱽᱲᱩ, ᱠᱩᱢᱵᱽᱲᱩ, ᱥᱟᱵᱮ ᱯᱮ, ᱥᱟᱵᱮ ᱯᱮ᱾ ᱫᱟᱞᱮ ᱯᱮ, ᱫᱟᱞᱮ ᱯᱮ᱾ ᱠᱩᱢᱵᱽᱲᱩ, ᱠᱩᱢᱵᱽᱲᱩ᱾ ᱞᱩᱛᱩᱨ ᱯᱮᱴᱮᱫ ᱛᱚᱯᱟᱜ ᱛᱟᱭ ᱯᱮ, ᱞᱩᱛᱩᱨ ᱯᱮᱴᱮᱫ ᱛᱚᱯᱟᱜ ᱛᱟᱭ ᱯᱮ᱾ ᱠᱩᱢᱵᱽᱲᱩ, ᱠᱩᱢᱵᱽᱲᱩ᱾ ᱟᱞᱚᱯᱮ ᱫᱟᱞᱤᱧᱟ, ᱟᱞᱚᱯᱮ ᱫᱟᱞᱤᱧᱟ, ᱟᱲᱟᱜ ᱤᱧ ᱯᱮ᱾ ᱜᱟᱭᱟᱱ ᱜᱟᱞᱟᱝ ᱠᱟᱹᱦᱱᱤ ᱯᱮ ᱟᱸᱡᱚᱢ ᱠᱮᱜᱼᱟ᱾ ᱱᱚᱣᱟ ᱨᱮᱠᱚ ᱥᱮᱞᱮᱫ ᱞᱮᱱᱟ ᱵᱩᱰᱷᱤ ᱨᱮᱱᱩ ᱦᱟᱸᱥᱫᱟ, ᱥᱤᱸᱜᱤ ᱦᱟᱹᱠᱩ ᱥᱟᱹᱨᱤ ᱢᱩᱨᱢᱩ, ᱥᱤᱸᱡᱚᱵᱮᱞ ᱥᱮᱨᱢᱟ ᱦᱟᱸᱥᱫᱟ, ᱜᱩᱨᱤᱡ ᱥᱟᱨᱱᱟ ᱢᱩᱨᱢᱩ, ᱦᱚᱞᱟᱫ ᱟᱠᱟᱥ ᱴᱩᱰᱩ, ᱠᱩᱢᱨᱩ ᱫᱷᱚᱨᱢᱟ ᱦᱟᱸᱥᱫᱟ ᱟᱨ ᱠᱟᱛᱷᱟ ᱟᱨᱛᱤ ᱨᱮᱫᱚ ᱤᱧ ᱵᱤᱨᱵᱟᱦᱟ ᱢᱟᱱᱰᱤ᱾ ᱱᱤᱛᱚᱜ ᱫᱚ ᱢᱤᱫᱴᱟᱝ ᱥᱮᱨᱮᱧ ᱵᱚᱱ ᱟᱸᱡᱚᱢᱟ, ᱦᱳᱭ ᱥᱮ? ᱦᱳᱭ᱾ ᱢᱟ ᱥᱮᱨᱮᱧ ᱯᱮ᱾ ᱫᱚᱝ ᱥᱮᱨᱮᱧ, ᱜᱩᱨᱩ ᱜᱚᱢᱠᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞ ᱢᱮ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞᱮᱫ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞᱮᱫ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱡᱟᱦᱟᱸᱭ ᱫᱚ ᱵᱟᱭ ᱧᱮᱞ, ᱟᱢ ᱜᱮᱢ ᱧᱮᱞ ᱢᱮ᱾ ᱡᱟᱦᱟᱸᱭ ᱫᱚ ᱵᱟᱭ ᱧᱮᱞᱮᱫ, ᱟᱢ ᱜᱮᱢ ᱧᱮᱞ ᱢᱮ᱾ ᱟᱪᱪᱷᱟ, ᱛᱮᱦᱮᱧ ᱫᱚ ᱱᱤᱱᱟᱹᱜ ᱜᱮ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱦᱳᱭ ᱥᱮ? ᱦᱳᱭ᱾ ᱜᱤᱫᱽᱨᱟᱹ ᱠᱚ ᱟᱠᱷᱲᱟ ᱢᱤᱨᱩ ᱟᱲᱟᱝ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱞᱮᱱᱟ ᱠᱚᱫᱟᱞᱯᱩᱨ ᱥᱟᱜᱮᱱ ᱜᱟᱶᱛᱟ, ᱢᱚᱱᱰᱚᱞᱤᱠᱟ, ᱦᱩᱜᱽᱞᱤ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2:30 ᱵᱟᱡᱟᱜ ᱠᱷᱚᱱ 3 ᱵᱟᱡᱟᱜ ᱦᱟᱹᱵᱤᱡ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ ᱨᱮ ᱟᱸᱡᱚᱢᱚᱜᱼᱟ ᱵᱤᱧ ᱜᱮᱨ ᱵᱟᱵᱚᱛ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱯᱩᱞᱤ ᱨᱚᱯᱚᱲ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱯᱚᱭᱨᱟᱱᱤ ᱥᱚᱢᱵᱚᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱵᱤᱥᱚᱢᱵᱷᱚᱨ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱟᱯᱲᱮᱛᱮ ᱟᱯᱟᱥᱩᱞᱚᱜ ᱰᱟᱦᱟᱨ ᱛᱮᱭᱟᱨ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱚᱱᱚᱱᱛᱚ ᱠᱩᱢᱟᱨ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱦᱟᱵᱩᱞ ᱢᱟᱨᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱦᱟᱵᱩᱞ ᱢᱟᱨᱰᱤ, ᱢᱟᱨᱜᱟᱨᱮᱴ ᱦᱟᱸᱥᱫᱟ ᱟᱨ ᱢᱟᱛᱤ ᱥᱚᱨᱮᱱ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾